ᱥᱟᱱᱛᱟᱲᱤ ᱥᱤᱝᱜᱚᱨ ᱱᱤᱨᱢᱚᱞᱟ ᱠᱤᱥᱠᱩᱣᱟᱜ ᱥᱟᱠᱟᱢ ᱪᱟᱨᱮᱡ ᱪᱤᱨᱟᱹ ᱵᱟᱝᱢᱟ ᱵᱟᱯᱟᱜ ᱦᱩᱭ ᱟᱠᱟᱱᱟ᱾ ᱯᱚᱨᱟᱭᱱᱤ ᱥᱚᱨᱮᱱ ᱛᱟᱭᱚᱢ ᱱᱤᱨᱢᱚᱞᱟ ᱠᱤᱥᱠᱩᱣᱟᱜ ᱥᱟᱠᱟᱢ ᱚᱲᱮᱡ ᱦᱩᱭ ᱟᱠᱟᱱᱟ᱾ ᱛᱚᱵᱮ ᱢᱤᱫᱴᱟᱝ ᱛᱟᱭᱚᱢ ᱢᱤᱫᱴᱟᱝ ᱥᱟᱱᱛᱟᱲᱤ ᱨᱤᱱ ᱥᱤᱝᱜᱚᱨ ᱠᱚ ᱵᱟᱝᱢᱟ ᱥᱮᱨᱮᱧ ᱥᱤᱠᱟᱹᱨᱤᱭᱟᱹ ᱠᱩᱲᱤ ᱠᱚᱣᱟᱜ ᱱᱚᱝᱠᱟ ᱰᱤᱵᱷᱳᱨᱥ ᱵᱟᱝᱢᱟ ᱥᱟᱠᱟᱢ ᱪᱟᱨᱮᱡ ᱪᱤᱨᱟᱹ ᱪᱮᱫ ᱞᱮᱠᱟᱨᱮ ᱦᱩᱭᱩᱜ ᱠᱟᱱᱟ? ᱟᱸᱡᱚᱢᱚᱜ ᱠᱟᱱᱟ, ᱱᱤᱛᱚᱜ ᱥᱟᱱᱛᱟᱲᱤ ᱤᱱᱰᱟᱥᱴᱨᱤ ᱨᱮ ᱡᱟᱦᱟᱸ ᱛᱤᱱᱟᱹᱜ ᱠᱩᱲᱤ ᱥᱤᱝᱜᱚᱨ ᱢᱮᱱᱟᱜ ᱠᱚᱣᱟ, ᱩᱱᱠᱩ ᱢᱮᱠᱥᱤᱢᱟᱢ ᱜᱮ ᱢᱟᱲᱟᱝ ᱡᱟᱶᱟᱭ ᱠᱷᱚᱱ ᱪᱷᱟᱰᱟ ᱠᱟᱛᱮᱫ ᱫᱩᱥᱨᱟᱹ ᱚᱠᱚᱭ ᱫᱚ ᱪᱷᱟᱹᱲᱩᱭ ᱠᱟᱛᱮᱫ ᱜᱮ ᱢᱮᱱᱟᱭᱟ, ᱵᱟᱝᱠᱷᱟᱱ ᱟᱨᱦᱚᱸ ᱮᱴᱟᱜ ᱠᱚᱲᱟ ᱴᱷᱮᱱ ᱠᱚ ᱡᱟᱶᱟᱭ ᱨᱩᱣᱟᱹᱲᱚᱜ ᱠᱟᱱᱟ᱾ ᱱᱚᱣᱟ ᱫᱚ ᱪᱮᱫ ᱠᱟᱨᱚᱱ ᱠᱷᱟᱹᱛᱤᱨ? ᱱᱚᱣᱟ ᱨᱮᱭᱟᱜ ᱛᱩᱞᱟᱹ ᱢᱟᱢᱞᱟ ᱠᱟᱛᱮᱫ ᱡᱩᱫᱤ ᱟᱯᱮ ᱴᱷᱮᱱ ᱪᱮᱫ ᱠᱚ ᱚᱨᱡᱚ ᱚᱰᱚᱠᱚᱜ ᱠᱟᱱᱟ, ᱞᱟᱛᱟᱨ ᱨᱮ ᱠᱚᱢᱮᱱᱴ ᱠᱟᱛᱮᱫ ᱯᱮ ᱞᱟᱹᱭᱟ᱾ ᱥᱟᱱᱛᱟᱲᱤ ᱥᱤᱝᱜᱚᱨ ᱱᱤᱨᱢᱚᱞᱟ ᱠᱤᱥᱠᱩᱣᱟᱜ ᱥᱟᱠᱟᱢ ᱪᱟᱨᱮᱡ ᱪᱤᱨᱟᱹ ᱵᱟᱝᱢᱟ ᱵᱟᱯᱟᱜ ᱦᱩᱭ ᱟᱠᱟᱱᱟ᱾ ᱱᱚᱝᱠᱟᱱ ᱪᱤᱛᱟᱹᱨ ᱪᱮ ᱱᱚᱝᱠᱟᱱ ᱵᱷᱤᱰᱤᱭᱳ ᱱᱤᱛᱚᱜ ᱥᱳᱥᱟᱞ ᱢᱤᱰᱤᱭᱟ ᱨᱮ ᱫᱚᱢᱮ ᱜᱮ ᱵᱷᱟᱭᱨᱟᱞᱚᱜ ᱠᱟᱱᱟ ᱪᱮ ᱫᱚᱢᱮ ᱜᱮ ᱧᱮᱞ ᱧᱟᱢᱚᱜ ᱠᱟᱱᱟ᱾ ᱡᱟᱦᱟᱸ ᱜᱷᱚᱴᱚᱱ ᱧᱮᱞ ᱧᱟᱢᱚᱜ ᱠᱟᱱᱟ, ᱦᱚᱞᱟᱱᱚᱜ ᱱᱤᱨᱢᱚᱞᱟ ᱠᱤᱥᱠᱩ ᱟᱨ ᱟᱡ ᱡᱟᱶᱟᱭ ᱥᱟᱞᱟᱜ ᱡᱟᱦᱟᱸ ᱛᱚᱯᱚᱞ ᱥᱟᱹᱜᱟᱹᱭ ᱛᱟᱦᱮᱸ ᱠᱟᱱᱟ ᱪᱮ ᱡᱟᱦᱟᱸ ᱵᱟᱯᱞᱟ ᱥᱟᱹᱜᱟᱹᱭ ᱛᱟᱦᱮᱸ ᱠᱟᱱᱟ, ᱚᱱᱟ ᱦᱚᱞᱟ ᱛᱚᱯᱟᱜ ᱟᱠᱟᱱᱟ᱾ ᱠᱷᱚᱵᱚᱨ ᱠᱷᱚᱱ ᱵᱟᱲᱟᱭᱮᱱᱟ ᱡᱮ ᱚᱱᱟ ᱵᱷᱤᱰᱤᱭᱳ ᱧᱮᱞ ᱛᱟᱭᱚᱢ ᱠᱷᱚᱵᱚᱨ ᱵᱚ ᱯᱟᱸᱡᱟ ᱠᱮᱜᱼᱟ, ᱚᱠᱟᱨᱮ ᱡᱟᱶᱟᱭ ᱞᱮᱱᱟ, ᱚᱠᱟ ᱞᱮᱠᱟ, ᱪᱮᱫ ᱪᱤᱠᱟᱹᱭᱮᱱᱟ ᱢᱮᱱᱛᱮ᱾ ᱛᱚᱵᱮ ᱢᱚᱭᱩᱨᱵᱷᱚᱸᱡᱽ ᱨᱮᱱᱟᱝ ᱡᱟᱢᱫᱟ ᱵᱞᱚᱠ ᱨᱮ ᱱᱤᱨᱢᱚᱞᱟ ᱠᱤᱥᱠᱩᱣᱟᱜ ᱚᱲᱟᱜ ᱟᱨ ᱟᱡ ᱡᱟᱶᱟᱭᱟᱜ ᱦᱚᱸ ᱚᱱᱟ ᱡᱟᱢᱫᱟ ᱵᱞᱚᱠ ᱨᱮᱜᱮ᱾ ᱛᱚᱵᱮ ᱦᱚᱞᱟᱱᱚᱜ ᱰᱩᱢᱵᱩᱨᱤᱭᱟᱹ ᱟᱹᱛᱩ ᱠᱷᱚᱱ ᱟᱡ ᱡᱟᱶᱟᱭ ᱥᱟᱶᱛᱮ ᱢᱟᱹᱡᱷᱤ ᱢᱚᱬᱮ ᱦᱚᱲ ᱛᱮ ᱨᱚᱢᱟ ᱯᱟᱹᱦᱲᱤ ᱱᱤᱨᱢᱚᱞᱟ ᱠᱤᱥᱠᱩ ᱛᱮᱠᱚ ᱚᱲᱟᱜ ᱮ ᱦᱮᱡ ᱞᱮᱱᱟ ᱠᱚ᱾ ᱚᱸᱰᱮᱱ ᱠᱚ ᱢᱟᱹᱡᱷᱤ ᱢᱚᱬᱮ ᱦᱚᱲ ᱥᱟᱶ ᱛᱮᱠᱚ ᱜᱟᱯᱟᱞᱢᱟᱨᱟᱣ ᱞᱮᱱᱟ᱾ ᱱᱚᱣᱟ ᱫᱚ ᱯᱩᱭᱞᱩ ᱫᱚ ᱵᱟᱝᱟ, ᱱᱚᱣᱟ ᱢᱟᱲᱟᱝ ᱨᱮ ᱵᱟᱨ ᱯᱮ ᱫᱷᱟᱣ ᱠᱚ ᱫᱩᱲᱩᱵ ᱞᱮᱱᱟ, ᱠᱟᱛᱷᱟ ᱠᱚ ᱥᱚᱢᱡᱷᱟᱹᱣ ᱞᱮᱜᱼᱟ, ᱱᱚᱝᱠᱟ ᱜᱮ ᱩᱴᱷᱟᱹᱣ ᱦᱤᱡᱩᱜᱼᱟᱭ, ᱟᱨᱦᱚᱸ ᱟᱡ ᱡᱟᱶᱟᱭ ᱩᱱᱤ ᱫᱚᱦᱚ ᱨᱩᱣᱟᱹᱲᱮᱭᱟᱭ᱾ ᱦᱚᱞᱟ ᱦᱚᱸ ᱚᱱᱠᱟ ᱜᱮ ᱢᱟᱹᱡᱷᱤ ᱢᱚᱬᱮ ᱦᱚᱲ ᱥᱟᱶᱛᱮ ᱟᱡ ᱡᱟᱶᱟᱭ ᱨᱚᱢᱟ ᱯᱟᱹᱦᱲᱤ ᱟᱹᱛᱩ ᱛᱮ ᱦᱮᱡ ᱞᱮᱱᱟᱭ᱾ ᱟᱨ ᱚᱸᱰᱮᱱ ᱠᱚ ᱢᱟᱹᱡᱷᱤ ᱢᱚᱬᱮ ᱦᱚᱲ ᱮᱱᱛᱮ ᱛᱩᱞᱩᱡ ᱜᱮᱠᱚ ᱜᱟᱯᱟᱞᱢᱟᱨᱟᱣ ᱮᱱᱟ ᱡᱮ, ᱟᱞᱮ ᱫᱚ ᱯᱟᱸᱡᱟ ᱞᱮ ᱦᱮᱡ ᱟᱠᱟᱱᱟ, ᱤᱫᱤ ᱨᱩᱣᱟᱹᱲᱮᱭᱟᱞᱮ᱾ ᱟᱞᱮᱭᱤᱡ ᱵᱟᱹᱦᱩ ᱠᱟᱱᱟᱭ, ᱟᱞᱮᱭᱤᱡ ᱠᱟᱹᱢᱤᱱ ᱠᱟᱱᱟᱭ, ᱠᱚᱲᱟ ᱦᱚᱸᱭ ᱢᱮᱱᱮᱫᱼᱟ ᱤᱧ ᱵᱟᱹᱦᱩ ᱠᱟᱱᱟᱭ, ᱱᱩᱭ ᱫᱚᱧ ᱤᱫᱤ ᱨᱩᱣᱟᱹᱲᱮᱭᱟ ᱢᱮᱱᱛᱮ᱾ ᱛᱚᱠᱷᱟᱱ ᱡᱮᱛᱮ ᱵᱮᱲᱮ ᱠᱩᱲᱤ ᱵᱟᱝ ᱮ ᱨᱮᱵᱮᱱ ᱞᱮᱱᱟ, ᱵᱟᱝᱢᱟ ᱱᱤᱨᱢᱚᱞᱟ ᱵᱟᱝ ᱮ ᱨᱮᱵᱮᱱ ᱞᱮᱱᱟ ᱰᱩᱢᱵᱩᱨᱤ ᱟᱹᱛᱩ ᱛᱮ ᱥᱮᱱᱚᱜ, ᱩᱱᱤ ᱠᱚᱲᱟ ᱴᱷᱮᱱ ᱥᱮᱱᱚᱜ, ᱚᱱᱟ ᱠᱷᱟᱹᱛᱤᱨ ᱛᱮ ᱦᱚᱞᱟ ᱟᱹᱠᱤᱱ ᱵᱷᱤᱛᱨᱤ ᱨᱮ ᱚᱸᱰᱮ ᱡᱟᱦᱟᱸ ᱛᱤᱱᱟᱹᱜ ᱢᱟᱹᱡᱷᱤ, ᱵᱟᱨᱭᱟ ᱴᱚᱞᱟ ᱨᱮᱱ ᱢᱟᱹᱡᱷᱤ ᱢᱚᱬᱮ ᱦᱚᱲ ᱠᱚ ᱡᱟᱣᱨᱟ ᱞᱮᱱ, ᱩᱱᱠᱩ ᱛᱮᱠᱚ ᱠᱟᱛᱷᱟ ᱠᱚ ᱪᱷᱤᱸᱰᱟᱹᱣ ᱠᱮᱜᱼᱟ, ᱚᱞ ᱛᱚᱞ ᱠᱮᱜᱼᱟ ᱠᱚ ᱟᱨ ᱥᱟᱠᱚᱢ, ᱡᱟᱦᱟᱸ ᱢᱮᱲᱦᱮᱫ ᱥᱟᱠᱚᱢ ᱠᱚ ᱮᱯᱮᱢ ᱨᱩᱣᱟᱹᱲ ᱟᱠᱟᱱᱟ᱾ ᱱᱚᱝᱠᱟᱱ ᱪᱤᱛᱟᱹᱨ ᱧᱮᱞ ᱧᱟᱢᱚᱜ ᱠᱟᱱᱟ ᱡᱮ ᱦᱚᱞᱟ ᱱᱤᱨᱢᱚᱞᱟ ᱠᱤᱥᱠᱩ ᱟᱨ ᱟᱡ ᱡᱟᱶᱟᱭ ᱥᱟᱶ ᱡᱟᱦᱟᱸ ᱥᱟᱹᱜᱟᱹᱭ ᱛᱟᱦᱮᱸ ᱠᱟᱱᱟ ᱛᱤᱨᱤ ᱯᱩᱨᱩᱥ ᱨᱮᱭᱟᱜ ᱪᱮ ᱡᱩᱨᱤ ᱡᱚᱛᱟ ᱨᱮᱭᱟᱜ, ᱚᱱᱟ ᱦᱚᱞᱟ ᱛᱚᱯᱟᱜ ᱪᱷᱤᱸᱰᱟᱹᱣ ᱟᱠᱟᱱᱟ᱾ ᱦᱚᱞᱟ ᱨᱚᱢᱟᱯᱟᱹᱦᱲᱤ ᱟᱹᱛᱩ ᱨᱮ ᱵᱟᱨᱭᱟ ᱴᱚᱞᱟ ᱨᱮᱱ ᱢᱟᱹᱡᱷᱤ ᱢᱚᱬᱮ ᱦᱚᱲ ᱥᱟᱢᱟᱝ ᱨᱮ ᱱᱤᱨᱢᱚᱞᱟ ᱠᱤᱥᱠᱩ ᱟᱡᱟᱜ ᱢᱮᱲᱦᱮᱫ ᱥᱟᱠᱚᱢ ᱚᱪᱚᱜ ᱠᱟᱛᱮᱫ ᱟᱡ ᱡᱟᱶᱟᱭ ᱮ ᱮᱢ ᱨᱩᱣᱟᱹᱲ ᱟᱠᱟᱫ ᱫᱮᱭᱟ᱾ ᱛᱚᱵᱮ ᱱᱚᱝᱠᱟ ᱟᱵᱚᱨᱮᱱ ᱥᱮᱞᱤᱵᱨᱤᱴᱤ ᱠᱚᱣᱟᱜ ᱪᱤᱛᱟᱹᱨ ᱵᱟᱨ ᱵᱟᱨ ᱧᱮᱞ ᱧᱟᱢᱚᱜ ᱠᱟᱱᱟ᱾ ᱱᱚᱣᱟ ᱢᱟᱲᱟᱝ ᱨᱮ ᱥᱟᱱᱛᱟᱲᱤ ᱥᱤᱝᱜᱚᱨ ᱡᱟᱦᱟᱸᱭ ᱯᱚᱨᱟᱭᱱᱤ ᱥᱚᱨᱮᱱ, ᱯᱚᱨᱟᱭᱱᱤ ᱥᱚᱨᱮᱱ ᱦᱚᱸ ᱟᱡᱤᱡ ᱯᱳᱭᱞᱳ ᱡᱟᱶᱟᱭ ᱡᱟᱦᱟᱸᱭ ᱛᱟᱦᱮᱸ ᱠᱟᱱᱟ, ᱩᱱᱤ ᱴᱷᱮᱱ ᱠᱷᱚᱱ ᱵᱟᱯᱟᱜ ᱠᱟᱛᱮᱫ ᱪᱮ ᱩᱱᱤ ᱴᱷᱮᱱ ᱠᱷᱚᱱ ᱥᱟᱠᱟᱢ ᱪᱟᱨᱮᱡ ᱪᱤᱨᱟᱹ ᱠᱟᱛᱮᱫ ᱫᱩᱥᱨᱟᱹ ᱟᱨᱦᱚᱸ ᱟᱨ ᱢᱤᱫ ᱦᱚᱲ ᱴᱷᱮᱱ ᱮᱴᱟᱜ ᱨᱮᱱᱮ ᱡᱟᱶᱟᱭ ᱩᱪᱟᱹᱲ ᱟᱠᱟᱱᱟ᱾ ᱛᱚᱵᱮ ᱛᱟᱺᱜᱤ ᱨᱮ ᱛᱟᱦᱮᱱ ᱯᱮ ᱛᱟᱵᱚᱱ, ᱱᱤᱨᱢᱚᱞᱟ ᱠᱤᱥᱠᱩ ᱟᱡ ᱡᱟᱶᱟᱭ ᱥᱟᱞᱟᱜ ᱥᱟᱠᱟᱢ ᱪᱟᱨᱮᱡ ᱪᱤᱨᱟᱹ ᱪᱮ ᱵᱟᱯᱟᱜ ᱛᱟᱭᱚᱢ ᱟᱨᱦᱚᱸ ᱮᱴᱟᱜ ᱨᱮ ᱚᱠᱟᱨᱮ ᱡᱟᱶᱟᱭᱚᱜ ᱠᱟᱱᱟᱭ ᱪᱮ ᱪᱮᱫ ᱮ ᱪᱤᱠᱟᱹᱭᱮᱫᱼᱟ, ᱚᱱᱟ ᱟᱜᱟᱢ ᱫᱤᱱ ᱨᱮᱜᱮᱭ ᱞᱟᱹᱭᱟ᱾ ᱛᱚ ᱱᱤᱨᱢᱚᱞᱟ ᱟᱨ ᱮᱴᱟᱜ ᱦᱚᱲ ᱥᱟᱞᱟᱜ ᱥᱟᱹᱜᱟᱹᱭ ᱛᱟᱦᱮᱱ ᱛᱩᱞᱩᱡ ᱪᱮ ᱛᱟᱦᱮᱱ ᱟᱠᱟᱱ ᱛᱮ ᱟᱡ ᱡᱟᱶᱟᱭ ᱥᱟᱞᱟᱜ ᱥᱟᱠᱟᱢ ᱪᱟᱨᱮᱡ ᱮ ᱪᱤᱨᱟᱹ ᱟᱠᱟᱫ ᱪᱮ ᱵᱟᱯᱟᱜ ᱟᱠᱟᱱᱟᱭ, ᱪᱮ ᱚᱱᱟ ᱵᱟᱯᱟᱜ ᱨᱮᱭᱟᱜ ᱠᱟᱨᱚᱱ ᱪᱮᱫ, ᱚᱱᱟ ᱟᱯᱮ ᱠᱚ ᱯᱮ ᱵᱟᱲᱟᱭ ᱠᱷᱟᱱ ᱞᱟᱛᱟᱨ ᱨᱮ ᱠᱚᱢᱮᱱᱴ ᱠᱟᱛᱮ ᱯᱮ ᱞᱟᱹᱭᱟ᱾ ᱪᱚᱞᱚ ᱛᱚᱵᱮ ᱚᱱᱟᱜᱮ ᱱᱟᱥᱮᱱᱟᱜ ᱵᱚᱱ ᱧᱮᱞ ᱧᱚᱜ ᱞᱮᱜᱮ᱾ ᱵᱟᱱᱟᱨ ᱢᱟᱹᱡᱷᱤᱧ ᱢᱮᱛᱟ ᱠᱤᱱᱟ, ᱱᱚᱜᱼᱚ ᱱᱚᱝᱠᱟ ᱱᱟᱦᱟᱜ ᱵᱚᱱ ᱵᱤᱪᱟᱹᱨ ᱠᱮᱭᱟ, ᱛᱟᱭᱚᱢ ᱛᱮ ᱤᱧ ᱦᱚᱸ ᱟᱞᱚᱭ ᱦᱚᱭᱨᱟᱱᱤᱧ ᱢᱟ, ᱟᱨ ᱟᱡ ᱦᱚᱸ ᱵᱟᱹᱧ ᱦᱚᱭᱨᱟᱱᱮᱭᱟ, ᱟᱡ ᱦᱚᱸ ᱟᱡ ᱞᱮᱠᱟᱭ ᱛᱟᱦᱮᱱᱟ, ᱤᱧ ᱦᱚᱸ ᱤᱧ ᱞᱮᱠᱟ᱾ ᱟᱨ ᱵᱟᱠᱷᱟᱱ ᱚᱱᱠᱟ ᱛᱟᱭᱚᱢ ᱛᱮ ᱦᱚᱭᱨᱟᱱ ᱦᱩᱭᱩᱜ ᱠᱷᱟᱱ, ᱡᱟᱦᱟᱸ ᱡᱤᱱᱤᱥ ᱱᱟᱦᱟᱜ ᱵᱚᱱ ᱱᱚᱰᱮ ᱵᱚᱱ ᱜᱟᱯᱟᱞ ᱢᱟᱨᱟᱣ ᱜᱩᱞᱟᱹᱴ ᱠᱮᱭᱟ, ᱱᱚᱣᱟ ᱡᱤᱱᱤᱥ ᱜᱮᱞᱤᱧ ᱞᱟᱹᱭᱟ ᱫᱤᱥᱚᱢ ᱦᱚᱲ ᱥᱟᱢᱱᱟ ᱨᱮ᱾ ᱤᱧ ᱦᱚᱸ ᱵᱟᱹᱧ ᱦᱚᱭᱨᱟᱱᱮᱭᱟ, ᱟᱡ ᱦᱚᱸ ᱟᱞᱚᱭ ᱦᱚᱭᱨᱟᱱᱤᱧᱟ᱾ ᱱᱤᱭᱟᱹᱜᱮ ᱠᱟᱛᱷᱟ ᱛᱟᱦᱮᱸ ᱠᱟᱱᱟ᱾ ᱟᱞᱚᱢ ᱥᱚᱨᱚᱢᱚᱜᱼᱟ᱾ ᱵᱷᱤᱰᱤᱭᱳ ᱵᱮᱱᱟᱣ ᱨᱮᱱᱟᱜ ᱫᱚ ᱪᱮᱫ ᱚᱥᱩᱵᱤᱫᱷᱟ ᱪᱮᱫ? ᱞᱟᱹᱭ ᱵᱤᱱ᱾ ᱵᱟᱝ, ᱚᱥᱩᱵᱤᱫᱷᱟ ᱪᱮᱫ? ᱵᱷᱤᱰᱤᱭᱳ ᱵᱮᱱᱟᱣ ᱨᱮᱱᱟᱜ ᱚᱥᱩᱵᱤᱫᱷᱟ ᱫᱚ ᱪᱮᱫ?